ᱥᱟᱱᱟᱢ ᱠᱚ ᱡᱚᱦᱟᱨ, ᱦᱩᱞᱥᱟᱹᱭ ᱡᱚᱦᱟᱨ᱾ ᱛᱮᱦᱮᱧ ᱱᱚᱣᱟ ᱧᱩᱛᱩᱢᱟᱱᱟᱜ ᱱᱟᱜᱟᱢᱟᱱᱟᱜ ᱴᱷᱟᱶ ᱵᱷᱚᱜᱽᱱᱟᱰᱤᱦᱤ ᱨᱮ ᱧᱟᱯᱟᱢ ᱦᱩᱭ ᱟᱠᱟᱱᱟ ᱢᱤᱫ ᱵᱟᱹᱵᱩ ᱜᱤᱫᱽᱨᱟᱹ ᱥᱟᱞᱟᱜ᱾ ᱟᱫᱚ ᱚᱠᱚᱭ ᱠᱟᱱᱟᱭ, ᱪᱮᱫ ᱞᱮᱠᱟ ᱠᱷᱚᱱᱮ ᱦᱮᱡ ᱟᱠᱟᱱᱟ, ᱚᱠᱟᱛᱮ ᱪᱟᱞᱟᱜᱼᱟ ᱥᱮ ᱪᱮᱫ ᱠᱚ ᱛᱟᱭ, ᱚᱱᱟ ᱜᱮᱵᱚᱱ ᱠᱩᱞᱤᱭᱮᱭᱟ᱾ ᱦᱮᱸ ᱵᱟᱹᱵᱩ, ᱢᱟ ᱡᱚᱦᱟᱨ᱾ ᱡᱚᱦᱟᱨ ᱜᱮ᱾ ᱟᱨ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱥᱚᱱᱛᱳᱥ ᱠᱤᱥᱠᱩ᱾ ᱟᱨ ᱫᱤᱥᱚᱢ ᱫᱚ ᱚᱠᱟᱨᱮ, ᱚᱲᱟᱜ ᱫᱚ ᱚᱠᱟᱨᱮ? ᱤᱧ ᱫᱚ ᱱᱚᱣᱟ ᱡᱷᱟᱲᱠᱷᱚᱸᱰ ᱵᱳᱠᱟᱨᱳ ᱡᱮᱞᱟ ᱨᱮᱱ ᱛᱟᱦᱮᱱ ᱦᱚᱲ ᱠᱟᱹᱱᱟᱹᱧ᱾ ᱵᱳᱠᱟᱨᱳ ᱡᱮᱞᱟ᱾ ᱦᱮᱸ᱾ ᱟᱫᱚ ᱱᱚᱜᱼᱚᱭ ᱥᱟᱭᱠᱮᱞ ᱠᱚ ᱛᱟᱢ, ᱦᱮᱸ, ᱜᱷᱮᱸᱴ ᱢᱮᱴ ᱠᱚ ᱛᱟᱢ, ᱟᱨᱚ ᱡᱷᱟᱱᱰᱤ ᱞᱮ ᱧᱮᱞᱮᱫ ᱛᱟᱢᱟ᱾ ᱟᱢ ᱫᱚ ᱪᱮᱫ ᱫᱤᱥᱚᱢ ᱫᱟᱬᱟᱱ ᱩᱰᱩᱠ ᱠᱟᱱᱟ ᱥᱮ ᱪᱮᱫ ᱞᱮᱠᱟ? ᱦᱮᱸ, ᱤᱧ ᱫᱚ ᱢᱟᱱᱮ ᱯᱩᱨᱟᱹ ᱵᱷᱟᱨᱚᱛ ᱫᱤᱥᱚᱢ ᱤᱧ ᱫᱟᱬᱟᱭᱮᱫᱟ᱾ ᱟᱪᱪᱷᱟ᱾ ᱱᱤᱛ ᱫᱷᱟᱹᱨᱤᱡ ᱛᱮ ᱟᱴ ᱴᱮᱡ ᱨᱟᱡᱽᱡᱚ ᱫᱟᱬᱟ ᱦᱩᱭᱱᱟ᱾ ᱚᱠᱟ ᱠᱚ? ᱦᱩᱭᱱᱟ ᱵᱤᱦᱟᱨ, ᱭᱩᱯᱤ, ᱯᱟᱧᱡᱟᱵᱽ, ᱦᱟᱨᱤᱭᱟᱱᱟ, ᱫᱤᱞᱞᱤ, ᱡᱚᱢᱢᱩ ᱠᱟᱥᱢᱤᱨ, ᱞᱮᱦ ᱞᱟᱫᱟᱠᱷ, ᱦᱤᱢᱟᱪᱚᱞ, ᱩᱛᱛᱚᱨᱟᱠᱷᱚᱸᱰ᱾ ᱱᱤᱭᱟᱹ ᱠᱚ ᱨᱟᱡᱽᱡᱚ ᱫᱚ ᱠᱚᱢᱯᱞᱤᱴ ᱦᱩᱭᱱᱟ᱾ ᱟᱪᱪᱷᱟ᱾ ᱟᱨ ᱛᱤᱥᱮᱢ ᱩᱰᱩᱠ ᱠᱟᱱᱟ ᱚᱲᱟᱜ ᱠᱷᱚᱱ ᱫᱚ? ᱚᱲᱟᱜ ᱠᱷᱚᱱ ᱩᱰᱩᱠ ᱠᱟᱛᱮ 4 ᱢᱟᱹᱦᱱᱟᱹ ᱦᱩᱭᱱᱟ᱾ 4 ᱢᱟᱹᱦᱱᱟᱹ᱾ ᱟᱫᱚ ᱪᱮᱫ ᱫᱤᱥᱟᱹ ᱛᱮᱢ ᱫᱟᱬᱟᱱ ᱠᱟᱱᱟ? ᱫᱤᱥᱟᱹ ᱫᱚ ᱵᱟᱝ, ᱱᱚᱝᱠᱟ ᱜᱮ, ᱢᱚᱛᱞᱚᱵ ᱟᱵᱚᱣᱟᱜ ᱵᱷᱟᱨᱚᱛ ᱫᱮᱥ ᱨᱮᱭᱟᱜ ᱠᱟᱞᱪᱟᱨ ᱨᱮᱱᱟᱜ ᱱᱮᱪᱟᱨ, ᱚᱱᱟ ᱠᱚ ᱧᱮᱞ ᱠᱟᱛᱮ ᱜᱮ ᱟᱫᱚ ᱱᱚᱣᱟ ᱥᱟᱭᱠᱮᱞ ᱛᱮ ᱯᱩᱨᱟᱹ ᱵᱷᱟᱨᱚᱛ ᱫᱤᱥᱚᱢ ᱤᱧ ᱟᱪᱪᱷᱟ, ᱟᱪᱪᱷᱟ᱾ ᱦᱮᱸ ᱫᱟ᱾ ᱱᱚᱜᱼᱚᱭ ᱡᱮ ᱫᱤᱥᱚᱢ ᱫᱟᱬᱟᱱ ᱠᱟᱱᱟ, ᱟᱫᱚ ᱱᱚᱣᱟ ᱨᱮ ᱡᱟᱦᱟᱱᱟᱜ ᱜᱚᱲᱚ ᱛᱚ ᱢᱮᱱᱟᱜᱼᱟ? ᱚᱠᱚᱭ ᱠᱚ ᱜᱚᱲᱚᱣᱟᱢ ᱠᱟᱱᱟ ᱥᱮ ᱪᱮᱫ ᱞᱮᱠᱟ? ᱜᱚᱲᱚ ᱫᱚ ᱚᱠᱚᱭ ᱵᱟᱝ, ᱤᱧ ᱛᱮᱜᱮ᱾ ᱟᱪᱪᱷᱟ, ᱟᱪᱪᱷᱟ᱾ ᱤᱧᱟᱹᱜ ᱜᱮ ᱡᱚᱛᱚ ᱠᱷᱚᱨᱪᱟ, ᱟᱯᱱᱟᱨᱟᱜ ᱜᱮ᱾ ᱟᱪᱪᱷᱟ, ᱟᱪᱪᱷᱟ᱾ ᱟᱹᱰᱤ ᱢᱚᱡᱽ᱾ ᱟᱫᱚ ᱱᱚᱣᱟ ᱨᱮ ᱚᱲᱟᱜ ᱥᱮᱫ ᱠᱷᱚᱱ ᱟᱭᱳ ᱵᱟᱵᱟ ᱠᱚ ᱚᱠᱚᱭ ᱠᱚ ᱢᱮᱱᱟᱜ ᱠᱚᱣᱟ? ᱟᱭᱳ ᱵᱟᱵᱟ ᱠᱚᱫᱚ ᱡᱚᱛᱚ ᱠᱚ ᱢᱮᱱᱟᱜ ᱠᱚᱣᱟ᱾ ᱩᱱᱠᱩ ᱡᱚᱛᱚ ᱜᱮᱠᱚ ᱞᱟᱹᱭᱫᱟ, "ᱦᱮᱸ, ᱫᱟᱬᱟᱱ ᱢᱮ"? ᱦᱮᱸ᱾ ᱟᱪᱪᱷᱟ᱾ ᱛᱟᱨᱯᱚᱨᱮ ᱟᱴᱴᱤ ᱨᱟᱡᱽᱡᱚᱢ ᱫᱟᱬᱟ ᱠᱮᱫᱟ᱾ ᱦᱮᱸ᱾ ᱟᱨ ᱱᱤᱭᱟᱹ ᱛᱟᱭᱚᱢ ᱫᱚ? ᱱᱤᱭᱟᱹ ᱛᱟᱭᱚᱢ ᱫᱚ ᱦᱟᱸᱜ ᱪᱟᱞᱟᱜ ᱦᱩᱭᱩᱜᱼᱟ ᱚᱱᱛᱮ ᱟᱥᱟᱢ ᱥᱮᱫ᱾ ᱟᱪᱪᱷᱟ, ᱟᱪᱪᱷᱟ᱾ ᱟᱫᱚ ᱛᱟᱦᱚᱞᱮ ᱢᱚᱴᱟᱢᱩᱴᱤ ᱜᱚᱴᱟ ᱜᱮ ᱱᱟᱦᱟᱜ ᱮᱢ ᱯᱩᱨᱟᱹᱣ ᱜᱮᱭᱟ ᱱᱟᱦᱟᱜ? ᱦᱮᱸ, ᱜᱚᱴᱟ ᱜᱮ ᱯᱩᱨᱟᱹᱣ ᱠᱟᱛᱮ ᱜᱮ ᱦᱟᱸᱜ ᱚᱲᱟᱜ ᱤᱧ ᱥᱮᱱᱚᱜᱼᱟ᱾ ᱟᱪᱪᱷᱟ, ᱟᱪᱪᱷᱟ᱾ ᱡᱚᱢ ᱧᱩ ᱠᱚ ᱚᱠᱟ ᱠᱚᱨᱮ? ᱟᱫᱚ ᱡᱚᱢ ᱧᱩ ᱫᱚ ᱚᱠᱟ ᱠᱚᱨᱮᱢ ᱡᱚᱢ ᱧᱩᱭᱮᱫᱟ, ᱪᱮᱫ ᱞᱮᱠᱟᱢ ᱡᱚᱢ ᱧᱩᱭᱮᱫᱟ? ᱡᱚᱢ ᱧᱩ ᱠᱚᱫᱚ ᱵᱮᱱᱟᱣ ᱦᱩᱭᱩᱜ ᱠᱟᱱᱟ ᱟᱯᱱᱟᱨ ᱛᱮᱜᱮ᱾ ᱟᱪᱪᱷᱟ᱾ ᱦᱮᱸ, ᱠᱟᱹᱵᱷᱤ ᱠᱟᱹᱵᱷᱤ ᱫᱚ ᱢᱟᱱᱮ ᱦᱳᱴᱮᱞ ᱨᱮᱦᱚᱸ ᱡᱚᱢ ᱦᱩᱭᱩᱜ ᱠᱟᱱᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱮᱴᱟᱜ ᱨᱟᱡᱽᱡᱚᱢ ᱪᱟᱞᱟᱜ ᱠᱟᱱᱟ, ᱮᱴᱟᱜ ᱫᱤᱥᱚᱢ ᱥᱮ ᱮᱴᱟᱜ ᱯᱚᱱᱚᱛ, ᱡᱟᱦᱟᱱᱟᱜ ᱮᱴᱠᱮᱴᱚᱬᱮ ᱠᱚ ᱵᱟᱝ ᱦᱩᱭᱩᱜ ᱠᱟᱱᱟ? ᱵᱟ, ᱱᱤᱛ ᱫᱷᱟᱹᱨᱤᱡ ᱛᱮᱫᱚ ᱚᱱᱠᱟ ᱮᱴᱠᱮᱴᱚᱬᱮ ᱫᱚ ᱵᱟᱝ ᱦᱩᱭ ᱠᱟᱱᱟ᱾ ᱫᱤᱥᱚᱢ ᱦᱚᱲ ᱴᱷᱮᱱ ᱠᱷᱚᱱ ᱥᱮ ᱠᱤᱝᱵᱟ ᱯᱩᱞᱤᱥ ᱯᱨᱚᱥᱟᱥᱚᱱ ᱠᱚ ᱥᱮ ᱧᱤᱫᱟᱹ ᱨᱮ ᱧᱩᱛᱟᱹ ᱨᱮ ᱠᱩᱢᱵᱽᱲᱩ ᱵᱩᱠᱲᱩ ᱚᱱᱠᱟᱱᱟᱜ ᱡᱷᱟᱢᱮᱞᱟ ᱠᱚ ᱵᱟᱝ ᱦᱩᱭ ᱠᱟᱱᱟ? ᱵᱟ, ᱱᱤᱛ ᱫᱷᱟᱹᱨᱤᱡ ᱫᱚ ᱵᱟᱝ ᱦᱩᱭ ᱠᱟᱱᱟ ᱚᱱᱠᱟᱱᱟᱜ ᱫᱚ᱾ ᱟᱫᱚ ᱧᱤᱫᱟᱹ ᱧᱩᱛᱟᱹ ᱚᱠᱟ ᱠᱚᱨᱮᱢ ᱛᱟᱦᱮᱱᱟ? ᱚᱱᱠᱟ ᱜᱮ ᱢᱟᱱᱮ ᱟᱫᱷᱤᱠᱛᱟᱨ ᱫᱚ ᱯᱮᱴᱨᱳᱞ ᱯᱟᱢᱯ ᱨᱮᱜᱮᱧ ᱛᱟᱦᱮᱱᱟ ᱤᱧ ᱫᱚ᱾ ᱟᱪᱪᱷᱟ᱾ ᱱᱚᱰᱮ ᱫᱚ ᱡᱚᱛᱚ ᱥᱩᱵᱤᱫᱷᱟ ᱧᱟᱢᱚᱜᱼᱟ᱾ ᱟᱪᱪᱷᱟ, ᱟᱪᱪᱷᱟ, ᱟᱪᱪᱷᱟ᱾ ᱚᱱᱟ ᱠᱷᱟᱹᱛᱤᱨ ᱛᱮᱜᱮ ᱟᱫᱷᱤᱠᱛᱟᱨ ᱫᱚ ᱚᱸᱰᱮ ᱜᱤᱧ ᱛᱟᱦᱮᱱᱟ᱾ ᱟᱪᱪᱷᱟ, ᱟᱪᱪᱷᱟ᱾ ᱟᱹᱰᱤ ᱢᱚᱡᱽ, ᱱᱚᱜᱼᱚᱭ ᱯᱮ ᱟᱸᱡᱚᱢᱮᱫ ᱛᱟᱭᱟ ᱢᱚᱪᱟᱛᱮ, ᱢᱟᱱᱚᱛᱟᱱ ᱥᱚᱱᱛᱳᱥ ᱠᱤᱥᱠᱩ, ᱨᱟᱯᱟᱡᱽ ᱦᱚᱲ ᱠᱟᱱᱟᱭ᱾ ᱱᱩᱭᱟᱜ ᱢᱤᱫᱴᱟᱝ ᱢᱚᱱᱮᱨᱮ ᱨᱟᱹᱥᱠᱟᱹ ᱥᱮᱴᱮᱨ ᱟᱠᱟᱱᱟ ᱡᱮ ᱵᱷᱟᱨᱚᱛ ᱫᱤᱥᱚᱢ ᱤᱧ ᱫᱟᱬᱟᱱᱟ, ᱵᱷᱟᱨᱚᱛ ᱫᱤᱥᱚᱢ ᱨᱮᱱᱟᱜ ᱠᱟᱞᱪᱟᱨ ᱥᱮ ᱵᱤᱨ ᱵᱩᱨᱩ ᱫᱟᱨᱮ ᱪᱮᱫ ᱞᱮᱠᱟ ᱥᱟᱡᱟᱣ ᱟᱠᱟᱱᱟ, ᱚᱠᱟᱨᱮ ᱪᱮᱫ ᱠᱚᱠᱚ ᱠᱟᱹᱢᱤ ᱠᱟᱱᱟ, ᱪᱮᱫ ᱠᱚ ᱪᱤᱠᱟᱹᱭᱮᱫᱟ, ᱱᱚᱣᱟ ᱜᱚᱴᱟ ᱧᱮᱧᱮᱞ ᱥᱟᱱᱟᱭᱮ ᱠᱟᱱᱟ᱾ ᱟᱫᱚ ᱢᱟ ᱫᱤᱥᱚᱢ ᱦᱚᱲ ᱠᱚ ᱩᱱᱤᱭᱟᱜ ᱪᱮᱱᱮᱞ ᱠᱚ ᱧᱮᱞ ᱛᱟᱭ ᱯᱮ, ᱥᱟᱯᱳᱨᱴᱮ ᱯᱮ, ᱟᱨ ᱡᱟᱦᱟᱸ ᱛᱤᱱᱟᱹᱜ ᱜᱮ ᱚᱠᱚᱭ ᱠᱚ ᱯᱮ ᱫᱟᱲᱮᱭᱟᱜᱼᱟ ᱜᱚᱲᱚ ᱦᱚᱸ ᱮᱢᱟᱭ ᱯᱮ᱾ ᱪᱮᱫᱟᱜ ᱥᱮ ᱵᱟᱝᱢᱟ ᱱᱩᱱ ᱢᱟᱨᱟᱝ ᱫᱤᱥᱚᱢ ᱫᱟᱬᱟᱱ ᱢᱤᱫᱴᱟᱝ ᱩᱱᱟᱹᱜ ᱫᱤᱞ ᱮ ᱩᱫᱩᱜ ᱟᱠᱟᱫᱟ, ᱟᱵᱚ ᱥᱮᱫ ᱠᱷᱚᱱ ᱥᱟᱯᱳᱨᱴ ᱵᱟᱭ ᱧᱟᱢ ᱞᱮᱠᱷᱟᱱ ᱪᱤᱠᱟᱹ ᱨᱮ ᱜᱟᱱᱚᱜᱼᱟ? ᱢᱟ ᱮᱱᱠᱷᱟᱱ ᱥᱟᱱᱟᱢ ᱫᱤᱥᱚᱢ ᱦᱚᱲ ᱱᱩᱭᱟᱜ ᱠᱟᱹᱢᱤ ᱨᱮ ᱥᱟᱯᱳᱨᱴ ᱯᱮ ᱮᱢᱟ, ᱱᱚᱣᱟ ᱟᱸᱥ ᱫᱚᱦᱚ ᱠᱟᱛᱮ ᱜᱮ ᱥᱟᱱᱟᱢ ᱠᱚ ᱡᱚᱦᱟᱨ ᱢᱮᱱ ᱠᱟᱛᱮ, ᱥᱚᱱᱛᱳᱥ ᱵᱟᱹᱵᱩ ᱦᱚᱸ ᱡᱚᱦᱟᱨ᱾ ᱢᱟ ᱫᱟᱬᱟᱱ ᱛᱟᱵᱚᱱ ᱢᱮ᱾